ᱥᱟᱱᱟᱢ ᱠᱚ ᱡᱚᱦᱟᱨ᱾ ᱛᱮᱦᱮᱧ ᱟᱵᱚ ᱠᱚ ᱛᱟᱞᱟᱛᱮ ᱱᱚᱝᱠᱟᱱ ᱠᱷᱚᱵᱚᱨ ᱪᱮ ᱵᱮᱣᱨᱟ ᱥᱮᱴᱮᱨ ᱟᱠᱟᱱᱟ, ᱡᱟᱦᱟᱸ ᱪᱮ ᱟᱸᱡᱚᱢ ᱞᱮᱠᱷᱟᱱ ᱦᱟᱦᱟᱲᱟ ᱜᱮ ᱵᱩᱡᱷᱟᱹᱜᱼᱟ᱾ ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱠᱷᱩᱱᱴᱟ ᱵᱞᱚᱠ ᱵᱷᱤᱛᱟᱹᱨ ᱨᱮ ᱢᱮᱱᱟᱜ ᱟᱠᱟᱫ ᱠᱚᱨᱠᱩᱪᱤᱭᱟ ᱯᱳᱥᱴ ᱚᱯᱷᱤᱥ ᱨᱚᱜᱷᱩᱱᱟᱛᱷᱯᱩᱨ ᱟᱹᱛᱩ ᱜᱨᱟᱢ ᱨᱮ ᱪᱟᱞᱟᱣᱮᱱ ᱤᱝᱨᱟᱡᱤ ᱢᱟᱹᱦᱤᱛ 10/9/2020 ᱦᱤᱞᱳᱜ ᱥᱟᱠᱟᱢ ᱚᱲᱮᱡ ᱪᱮ ᱵᱟᱯᱟᱜ ᱠᱟᱹᱢᱤ ᱦᱚᱨᱟ ᱦᱩᱭᱱᱟ᱾ ᱩᱱᱠᱤᱱ ᱠᱚᱲᱟ ᱟᱨ ᱠᱩᱲᱤ ᱫᱚ ᱵᱟᱯᱞᱟ ᱠᱟᱛᱮ 3 ᱥᱮᱨᱢᱟ 6 ᱪᱟᱸᱫᱚ ᱠᱤᱱ ᱦᱩᱭ ᱞᱮᱱᱟ᱾ ᱡᱟᱶᱟᱭ ᱠᱚᱲᱟ ᱫᱚ ᱨᱚᱜᱷᱩᱱᱟᱛᱷᱯᱩᱨ ᱟᱹᱛᱩ ᱜᱨᱟᱢ ᱟᱨ ᱠᱩᱲᱤ ᱫᱚ ᱠᱷᱩᱱᱴᱟ ᱵᱞᱚᱠ ᱨᱮᱱᱟᱝ ᱵᱚᱦᱚᱲᱫᱟ ᱟᱹᱛᱩ ᱜᱨᱟᱢ ᱨᱤᱱᱤᱡ ᱠᱟᱱᱟ᱾ ᱱᱩᱠᱤᱱᱟᱜ ᱥᱟᱹᱜᱩᱱ ᱵᱟᱯᱞᱟ ᱫᱚ ᱨᱟᱹᱦᱤ ᱪᱟᱹᱣᱰᱟᱹᱞ ᱪᱮᱛᱟᱱ ᱛᱮ ᱦᱩᱭ ᱞᱮᱱᱟ᱾ ᱩᱱᱠᱤᱱ ᱥᱟᱯᱲᱟᱣ ᱨᱮᱱᱟᱝ ᱠᱟᱨᱚᱱ ᱫᱚ ᱡᱟᱶᱟᱭ ᱠᱚᱲᱟ ᱯᱟᱦᱴᱟ ᱠᱷᱚᱱ ᱛᱤᱨᱤ ᱯᱩᱨᱩᱥ ᱡᱤᱣᱤ ᱨᱟᱲᱮᱡ ᱥᱤᱵᱤᱞ ᱵᱮᱵᱷᱟᱨ ᱵᱟᱝ ᱮ ᱮᱢ ᱫᱟᱲᱮᱭᱟᱫᱮ ᱛᱮ ᱩᱱᱠᱤᱱᱟᱜ ᱥᱤᱵᱤᱞ ᱥᱟᱹᱜᱟᱹᱭ ᱥᱟᱵᱟᱜ ᱮᱱᱟ᱾ ᱱᱚᱣᱟ ᱥᱟᱠᱟᱢ ᱚᱲᱮᱡ ᱪᱮ ᱵᱟᱯᱟᱜ ᱵᱤᱪᱟᱹᱨ ᱜᱟᱞᱚᱪ ᱨᱮ ᱡᱟᱶᱟᱭ ᱠᱚᱲᱟ ᱯᱟᱦᱴᱟ ᱠᱷᱚᱱ ᱢᱟᱹᱡᱷᱤ ᱯᱟᱨᱟᱱᱤᱠ, ᱱᱟᱭᱠᱮ ᱵᱟᱵᱟ ᱟᱨ ᱯᱚᱨᱡᱟ ᱠᱚ ᱛᱟᱦᱮᱸᱭᱟ᱾ ᱟᱨ ᱠᱩᱲᱤ ᱯᱟᱦᱴᱟ ᱵᱚᱦᱚᱲᱫᱟ ᱟᱹᱛᱩ ᱜᱨᱟᱢ ᱨᱤᱱᱤᱡ ᱢᱟᱹᱡᱷᱤ ᱵᱟᱵᱟ, ᱯᱚᱨᱡᱟ ᱠᱚ ᱥᱟᱶᱛᱮ ᱟᱨᱮ ᱯᱟᱥᱮ ᱨᱤᱱ ᱢᱟᱹᱡᱷᱤ ᱵᱟᱵᱟ ᱠᱚ ᱥᱮᱴᱮᱨ ᱠᱚ ᱛᱟᱦᱮᱸᱭᱟ᱾ ᱛᱚᱵᱮ ᱫᱮᱞᱟ ᱵᱚᱱ ᱱᱚᱣᱟ ᱠᱚ ᱤᱫᱤ ᱠᱟᱛᱮ ᱟᱞᱮᱭᱤᱡ ᱠᱷᱚᱵᱚᱨ ᱰᱚᱜᱚᱨᱤᱭᱟᱹ ᱩᱫᱚᱭᱱᱟᱛᱷ ᱦᱮᱢᱵᱨᱚᱢ ᱛᱤᱠᱤᱱ ᱯᱩᱥᱴᱟᱹᱣ ᱥᱟᱺᱦᱤᱡ ᱢᱟᱹᱡᱷᱤ ᱵᱟᱵᱟ ᱠᱚ ᱥᱟᱞᱟᱜ ᱠᱤᱱ ᱜᱟᱞᱚᱪ ᱟᱠᱟᱫᱟ᱾ ᱯᱩᱨᱟᱹ ᱵᱮᱣᱨᱟ ᱱᱚᱣᱟ ᱵᱷᱤᱰᱤᱭᱳ ᱛᱟᱞᱟ ᱛᱮᱵᱚᱱ ᱵᱟᱲᱟᱭᱟ᱾ ᱱᱚᱰᱮ ᱟᱹᱰᱤ ᱦᱚᱲ ᱠᱚ ᱡᱟᱣᱨᱟ ᱞᱮᱱ ᱛᱟᱦᱮᱸᱫ, ᱛᱚᱵᱮ ᱪᱮᱫ ᱠᱷᱟᱹᱛᱤᱨ ᱚᱱᱟ ᱠᱟᱹᱴᱤᱡ ᱵᱚᱱ ᱠᱩᱞᱤ ᱵᱩᱡᱷᱟᱹᱣ ᱧᱚᱜ ᱠᱚᱣᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱟᱹᱞᱤᱧᱟᱜ ᱧᱩᱛᱩᱢ ᱦᱩᱭᱩᱜ ᱠᱟᱱᱟ ᱫᱚ ᱨᱩᱯᱱᱟᱨᱟᱭᱚᱱ ᱴᱩᱰᱩ, ᱟᱹᱛᱩ ᱨᱚᱜᱷᱩᱱᱟᱛᱷᱯᱩᱨ᱾ ᱟᱫᱚ ᱟᱹᱞᱤᱧ ᱫᱚ ᱱᱚᱣᱟ ᱨᱚᱜᱷᱩᱱᱟᱛᱷᱯᱩᱨ ᱟᱹᱛᱩ ᱨᱤᱱᱤᱡ ᱱᱟᱭᱠᱮ ᱟᱨ ᱵᱟᱝ ᱢᱟᱹᱡᱷᱤ ᱠᱟᱱᱟᱞᱤᱧ᱾ ᱟᱪᱪᱷᱟ, ᱛᱮᱦᱮᱧ ᱱᱩᱱᱟᱹᱜ ᱰᱷᱮᱨ ᱦᱚᱲ ᱛᱮᱦᱮᱧ ᱪᱮᱫ ᱠᱷᱟᱹᱛᱤᱨ ᱨᱚᱜᱷᱩᱱᱟᱛᱷᱯᱩᱨ ᱴᱚᱞᱟ ᱨᱮᱠᱚ ᱡᱟᱣᱨᱟ ᱟᱠᱟᱱᱟ? ᱟᱫᱚ ᱛᱮᱦᱮᱧ ᱫᱚ ᱱᱚᱜᱼᱚᱭ ᱱᱟᱜ ᱢᱤᱫ ᱠᱩᱲᱤ ᱟᱨ ᱠᱚᱲᱟᱣᱟᱜ ᱵᱟᱯᱞᱟ ᱦᱩᱭ ᱞᱮᱱᱟ᱾ ᱫᱤᱨᱜᱷᱚ 3 ᱵᱚᱪᱷᱚᱨ 6 ᱪᱟᱸᱫᱚ, 3 ᱵᱚᱪᱷᱚᱨ 6 ᱪᱟᱸᱫᱚ ᱫᱷᱟᱹᱵᱤᱡ ᱵᱤᱱᱟᱹ ᱫᱩᱯᱞᱟᱹᱲ ᱛᱮᱠᱤᱱ ᱛᱟᱦᱮᱸ ᱞᱮᱱᱟ᱾ ᱚᱱᱟ ᱵᱤᱱᱟᱹ ᱫᱩᱯᱞᱟᱹᱲ ᱛᱮ ᱛᱟᱦᱮᱸ ᱡᱟᱜ ᱱᱚᱜᱼᱚᱭ 3 ᱵᱚᱪᱷᱚᱨ 6 ᱪᱟᱸᱫᱚ ᱛᱮᱫᱚ ᱯᱷᱩᱴᱟᱹᱞ ᱮᱱᱟ ᱡᱮ ᱵᱟᱹᱠᱤᱱ ᱫᱩᱯᱞᱟᱹᱲ ᱠᱟᱱᱟ᱾ ᱛᱚ ᱠᱩᱲᱤ ᱦᱚᱸ ᱟᱫᱚ ᱢᱮᱱ ᱠᱮᱫ ᱵᱟᱭ ᱫᱩᱞᱟᱹᱲᱤᱧ ᱠᱟᱱᱟ, ᱠᱚᱲᱟ ᱦᱚᱸ ᱫᱩᱞᱟᱹᱲ ᱥᱟᱹᱨᱤ ᱵᱟᱭ ᱮᱢ ᱫᱟᱲᱮ ᱠᱟᱫᱟ ᱢᱮᱱᱛᱮ ᱞᱮ ᱯᱨᱚᱢᱟᱬ ᱠᱮᱫᱼᱟ᱾ ᱟᱫᱚ ᱩᱱᱠᱤᱱ ᱠᱩᱲᱤ ᱠᱚᱲᱟ ᱛᱮᱦᱮᱧ ᱵᱟᱹᱠᱤᱱ ᱥᱩᱯᱩᱞ ᱠᱚᱜ ᱠᱟᱱ ᱛᱟᱦᱮᱸᱫ ᱫᱩᱞᱟᱹᱲ ᱵᱮᱜᱚᱨ ᱛᱮ, ᱛᱚ ᱛᱮᱦᱮᱧ ᱫᱚ ᱟᱹᱠᱤᱱ ᱥᱟᱠᱟᱢ ᱠᱟᱜᱚᱡᱽ ᱥᱟᱠᱟᱢ ᱪᱟᱨᱮᱡ ᱠᱤᱱ ᱢᱚᱬᱮ ᱦᱚᱲ ᱥᱟᱢᱟᱝ ᱨᱮᱠᱤᱱ ᱠᱤᱝᱵᱟ ᱢᱟᱹᱡᱷᱤ ᱢᱟᱯᱟᱡᱷᱤ ᱥᱟᱢᱟᱝ ᱨᱮᱠᱤᱱ ᱪᱤᱨᱟᱹ ᱠᱮᱫ ᱛᱟᱹᱠᱤᱱᱟ᱾ ᱟᱪᱪᱷᱟ, ᱛᱮᱦᱮᱧ ᱡᱚ ᱡᱟᱦᱟᱸ ᱛᱤᱱᱟᱹᱜ ᱜᱟᱞᱢᱟᱨᱟᱣ ᱦᱩᱭᱱᱟ ᱵᱟᱝ ᱥᱟᱠᱟᱢ ᱪᱟᱨᱮᱡ ᱪᱷᱤᱸᱰᱟᱹᱣ ᱮᱱᱟ, ᱠᱩᱲᱤ ᱯᱟᱦᱴᱟ ᱨᱮᱱ ᱚᱠᱚᱭ ᱠᱚᱠᱚ ᱦᱮᱡ ᱟᱠᱟᱱᱟ ᱥᱮ ᱵᱟᱝ ᱜᱮ? ᱟᱹᱵᱤᱱᱟᱜ ᱚᱠᱟ ᱞᱮᱠᱟ ᱵᱤᱱ ᱵᱩᱡᱷᱟᱹᱣᱮᱫ? ᱡᱟᱦᱳ, ᱠᱩᱲᱤ ᱯᱟᱦᱴᱟ ᱨᱮᱱ ᱫᱚ ᱚᱵᱚᱥᱥᱚ ᱡᱟᱦᱳ ᱵᱚᱫᱷᱮ ᱟᱭᱳ ᱵᱟᱵᱟ ᱵᱟᱹᱠᱤᱱ ᱦᱮᱡ ᱟᱠᱟᱱᱟ, ᱡᱟᱦᱳ ᱵᱟᱨᱮᱛ ᱠᱤᱝᱵᱟ ᱟᱹᱛᱩ ᱢᱟᱹᱡᱷᱤ ᱵᱟᱵᱟ ᱠᱤᱝᱵᱟ ᱢᱚᱬᱮ ᱢᱟᱯᱟᱡᱷᱤ ᱠᱚ ᱦᱮᱡ ᱟᱠᱟᱱᱟ᱾ ᱵᱚᱦᱚᱲᱫᱟ ᱟᱹᱞᱤᱧ ᱢᱟᱹᱡᱷᱤ ᱵᱟᱵᱟ ᱦᱤᱥᱟᱹᱵ ᱛᱮ ᱤᱫᱤ ᱠᱟᱛᱮᱫ ᱞᱤᱧ ᱨᱚᱜᱷᱩᱱᱟᱛᱷᱯᱩᱨ ᱛᱮ ᱢᱤᱫᱴᱟᱝ ᱦᱚᱯᱚᱱ ᱮᱨᱟ ᱞᱤᱧ ᱡᱟᱶᱟᱭ ᱞᱮᱫᱮᱭᱟ᱾ ᱩᱱᱤ ᱦᱚᱯᱚᱱ ᱮᱨᱟᱭ ᱛᱟᱦᱮᱸᱭᱮᱱ ᱛᱟᱹᱞᱤᱧᱟ 3 ᱵᱚᱪᱷᱚᱨ 6 ᱪᱟᱸᱫᱚ ᱛᱟᱦᱮᱸᱭᱮᱱᱟᱭ᱾ ᱩᱱᱤ ᱟᱹᱞᱤᱧ ᱦᱚᱯᱚᱱ ᱮᱨᱟᱭ ᱚᱠᱟ ᱞᱮᱠᱟᱱᱟ, ᱩᱱᱤ ᱠᱚᱲᱟ ᱦᱚᱸᱭ ᱚᱱᱠᱟᱱ ᱜᱮᱭᱟ᱾ ᱚᱱᱟ ᱠᱷᱟᱹᱛᱤᱨ ᱛᱮ ᱟᱞᱮ ᱛᱮᱦᱮᱧ ᱨᱚᱜᱷᱩᱱᱟᱛᱷᱯᱩᱨ ᱢᱟᱹᱡᱷᱤ ᱵᱟᱵᱟ ᱟᱨ ᱟᱹᱞᱤᱧ ᱵᱚᱦᱚᱲᱫᱟ ᱢᱟᱹᱡᱷᱤ ᱵᱟᱵᱟ ᱟᱨ ᱚᱱᱟ ᱥᱟᱶᱛᱮ ᱥᱟᱹᱭ ᱟᱰᱮ ᱴᱚᱞᱟ ᱨᱤᱱ ᱢᱚᱬᱮ ᱛᱩᱨᱩᱭ ᱠᱚ ᱡᱚᱛᱚ ᱦᱚᱲ ᱫᱩᱲᱩᱵ ᱠᱟᱛᱮᱫ ᱟᱞᱮ ᱛᱮᱦᱮᱧ ᱞᱮ ᱜᱟᱞᱚᱪ ᱠᱮᱜᱼᱟ᱾ ᱟᱫᱚ ᱚᱠᱟ ᱞᱮᱠᱟ ᱞᱮᱠᱷᱟᱱ ᱱᱚᱣᱟ ᱵᱚᱱ ᱴᱷᱟᱹᱣᱠᱟᱹ ᱦᱚᱪᱚᱭᱟ, ᱚᱱᱟ ᱟᱞᱮ ᱞᱮ ᱴᱷᱟᱹᱣᱠᱟᱹ ᱠᱮᱜᱼᱟ᱾ ᱟᱫᱚ ᱛᱮᱦᱮᱧ ᱛᱟᱦᱚᱞᱮ ᱱᱩᱠᱤᱱᱟᱜ ᱥᱟᱠᱟᱢ ᱪᱟᱨᱮᱡ ᱪᱷᱤᱸᱰᱟᱹᱣ ᱟᱵᱚᱱ᱾ ᱥᱟᱠᱟᱢ ᱪᱟᱨᱮᱡ ᱠᱤᱱ ᱪᱷᱤᱸᱰᱟᱹᱣ ᱞᱮᱠᱷᱟᱱ ᱵᱚᱱ ᱟᱹᱠᱤᱱ ᱢᱤᱫ ᱫᱤᱱ ᱦᱤᱞᱳᱜ ᱠᱩᱲᱤ ᱦᱚᱸ ᱟᱡ ᱡᱟᱦᱟᱸ ᱨᱮ ᱥᱚᱝᱥᱟᱨ ᱫᱟᱲᱮᱭᱟᱜᱼᱟᱭ᱾ ᱵᱟᱨᱭᱟ ᱢᱟᱹᱡᱷᱤ ᱵᱟᱵᱟ ᱛᱮ ᱟᱹᱵᱤᱱ ᱵᱤᱱ ᱥᱟᱠᱟᱢ ᱪᱟᱨᱮᱡ ᱵᱤᱱ ᱪᱷᱤᱸᱰᱟᱹᱣ ᱠᱮᱜᱼᱟ, ᱱᱩᱠᱤᱱ ᱫᱚ ᱟᱫᱚ ᱰᱟᱺᱜᱩᱣᱟᱹ ᱟᱹᱠᱤᱱ ᱥᱮ ᱟᱨᱠᱤᱱ ᱪᱷᱟᱹᱰᱣᱤ ᱠᱤᱱ ᱧᱩᱛᱩᱢᱚᱜᱼᱟ? ᱱᱩᱠᱤᱱ ᱫᱚ ᱪᱷᱟᱹᱰᱣᱤ ᱠᱤᱱ ᱧᱩᱛᱩᱢᱚᱜᱼᱟ ᱵᱟᱱᱟ ᱦᱚᱲ ᱜᱮ᱾ ᱠᱚᱲᱟ ᱦᱚᱸ ᱪᱷᱟᱹᱰᱣᱤ ᱜᱮ ᱧᱩᱛᱩᱢᱚᱜᱼᱟᱭ ᱟᱨ ᱠᱩᱲᱤ ᱦᱚᱸ ᱪᱷᱟᱹᱰᱣᱤ ᱜᱮ ᱧᱩᱛᱩᱢᱚᱜᱼᱟᱭ᱾ ᱟᱹᱞᱤᱧ ᱫᱚ ᱱᱚᱣᱟ ᱨᱚᱜᱷᱩᱱᱟᱛᱷᱯᱩᱨ ᱴᱚᱞᱟ ᱨᱮᱱ, ᱚᱵᱚᱥᱥᱚ ᱱᱟᱥᱮ ᱜᱟᱞᱢᱟᱨᱟᱣ ᱠᱚᱞᱤᱧ ᱵᱟᱲᱟᱭ ᱵᱟᱲᱟᱭ ᱜᱮᱭᱟ, ᱟᱫᱚ ᱠᱚ ᱫᱩ ᱫᱮᱞᱟ ᱟᱹᱞᱤᱧ ᱜᱮᱭᱟ᱾ ᱟᱨ ᱱᱚᱣᱟ ᱢᱟ ᱟᱞᱮ ᱴᱚᱞᱟ ᱠᱟᱱᱟ, ᱛᱚ ᱜᱟᱞᱢᱟᱨᱟᱣ ᱵᱟᱲᱟ ᱠᱮᱜᱼᱟ ᱞᱮ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱞᱟᱞᱢᱳᱦᱚᱱ ᱦᱟᱸᱥᱫᱟ᱾ ᱠᱩᱲᱤ ᱠᱚᱲᱟ ᱫᱩᱯᱞᱟᱹᱲ ᱵᱟᱝ ᱦᱩᱭ ᱫᱟᱲᱮᱭᱟᱜᱼᱟ᱾ ᱠᱩᱲᱤ ᱛᱚ 3 ᱥᱮᱨᱢᱟ ᱠᱟᱲᱚ ᱦᱚᱸᱭ ᱛᱟᱦᱮᱸ ᱞᱮᱱᱟ᱾ ᱟᱨ ᱚᱸᱰᱮ ᱠᱷᱚᱱ ᱜᱮ ᱠᱟᱛᱷᱟ ᱥᱚᱫᱚᱨ ᱤᱫᱤᱭᱮᱱᱟ᱾ ᱫᱟᱠᱟ ᱡᱚᱢ ᱛᱮ ᱚᱦᱚᱧ ᱛᱟᱦᱮᱸ ᱠᱚᱜᱼᱟ, ᱛᱚ ᱵᱟᱹᱧ ᱛᱟᱦᱮᱱᱟ ᱠᱟᱛᱷᱟᱱ᱾ ᱟᱫᱚ ᱱᱚᱰᱮᱱᱤᱡ ᱢᱟᱹᱡᱷᱤ ᱵᱟᱵᱟ ᱴᱷᱮᱱ ᱠᱷᱚᱵᱚᱨ ᱡᱮᱛᱮ ᱵᱮᱲᱮ ᱡᱚᱲᱟᱣ ᱮᱱᱟ, ᱟᱫᱚ ᱩᱱᱤ ᱫᱚ ᱞᱟᱹᱭ ᱟᱫᱮᱭᱟ, ᱢᱮᱱᱟ, "ᱵᱟᱹᱧ ᱫᱟᱲᱮᱭᱟᱜᱼᱟ ᱮᱠᱞᱟ ᱛᱮ", ᱱᱩᱭ ᱢᱟᱹᱡᱷᱤ ᱦᱟᱲᱟᱢᱮ ᱢᱮᱱ ᱠᱮᱫ ᱛᱮ ᱵᱚᱦᱚᱲᱫᱟ ᱢᱟᱹᱡᱷᱤ ᱦᱟᱲᱟᱢ ᱞᱮ ᱠᱷᱚᱵᱚᱨ ᱟᱫᱮᱭᱟ᱾ ᱠᱷᱚᱵᱚᱨ ᱠᱟᱛᱮ ᱫᱚ ᱱᱩᱠᱤᱱᱟᱜ ᱛᱮᱦᱮᱧ ᱜᱟᱞᱢᱟᱨᱟᱣ ᱞᱮ ᱪᱷᱤᱸᱰᱟᱹᱣ ᱠᱮᱜᱼᱟ᱾ ᱜᱟᱞᱢᱟᱨᱟᱣ ᱱᱚᱝᱠᱟ ᱦᱚᱸ ᱪᱷᱤᱸᱰᱟᱹᱣ ᱮᱱᱟ ᱫᱚ, ᱛᱚ ᱟᱡᱟᱜ ᱜᱚᱱᱯᱚᱱ ᱫᱚ ᱢᱟᱲᱟᱝ ᱨᱮ ᱮᱢ ᱟᱠᱟᱱᱟ, ᱚᱱᱟ ᱫᱚ ᱛᱟᱦᱮᱸᱭᱮᱱᱟ᱾ ᱛᱚ ᱟᱡᱟᱜ ᱥᱟᱢᱟᱱ ᱛᱤᱱᱟᱹᱜ ᱛᱟᱦᱮᱸ ᱞᱮᱱᱟ ᱠᱩᱲᱤ ᱵᱟᱠᱷᱨᱟ, ᱠᱩᱲᱤ ᱚᱲᱟᱜ ᱠᱷᱚᱱ ᱟᱹᱜᱩ ᱞᱮᱱᱟ, ᱚᱱᱟ ᱥᱟᱢᱟᱱ ᱤᱫᱤ ᱨᱩᱣᱟᱹᱲ ᱠᱮᱜᱼᱟ᱾ ᱦᱚᱸ ᱜᱚᱢᱠᱮ, ᱪᱮᱫ ᱠᱚ ᱢᱟᱱᱦᱟᱹᱱᱤ ᱠᱟᱛᱷᱟ ᱪᱮᱛᱟᱱ ᱨᱮ ᱨᱟᱠᱟᱵ ᱞᱮᱱᱟ, ᱢᱤᱫᱴᱟᱝ ᱠᱟᱛᱷᱟ ᱮᱢᱟᱣᱩᱱᱴ ᱠᱚ ᱮᱢᱟᱱ ᱠᱚ, ᱱᱚᱣᱟ ᱯᱟᱦᱴᱟ ᱠᱷᱚᱱ ᱠᱚ ᱠᱤ ᱦᱟᱱᱟ ᱯᱟᱦᱴᱟ ᱠᱷᱚᱱ ᱦᱩᱭ ᱠᱟᱱᱟ, ᱚᱱᱟ ᱪᱮᱛᱟᱱ ᱨᱮ ᱪᱮᱫ ᱞᱮᱠᱟ ᱠᱚ ᱵᱤᱪᱟᱹᱨ ᱞᱮᱜᱼᱟ? ᱟᱹᱵᱤᱱ ᱠᱟᱹᱴᱤᱡ ᱵᱤᱱ ᱥᱚᱫᱚᱨ ᱧᱚᱜᱟ? ᱟᱫᱚ ᱚᱱᱟ ᱫᱚ ᱢᱟᱱᱦᱟᱹᱱᱤ ᱠᱚ ᱞᱟᱹᱭ ᱠᱮᱜᱼᱟ᱾ ᱢᱟᱱᱦᱟᱹᱱᱤ ᱠᱷᱟᱱ ᱟᱫᱚᱧ ᱢᱮᱛᱟᱫ ᱠᱚᱣᱟ, ᱟᱵᱚ ᱵᱤᱨ ᱵᱚᱱ ᱵᱚᱞᱚᱱᱟ ᱛᱚ ᱯᱷᱚᱨᱮᱥᱴᱚ ᱮᱢᱟᱱ ᱠᱩᱞᱤ ᱠᱟᱛᱮ ᱱᱟ ᱵᱤᱨ ᱫᱚᱵᱚᱱ ᱵᱚᱞᱚᱱᱟ᱾ ᱪᱮᱫᱟᱜ ᱪᱷᱟᱲᱚ ᱥᱟᱦᱟᱱ ᱛᱟᱦᱮᱸ ᱞᱮᱱᱟ, ᱩᱱᱠᱩ ᱠᱩᱞᱤ ᱞᱮᱠᱚ ᱠᱷᱟᱱ ᱵᱟᱠᱚ ᱥᱟᱥᱟᱵᱼᱟ ᱜᱟᱨᱰ ᱯᱷᱚᱨᱮᱥᱴᱚ᱾ ᱴᱚᱞᱟ ᱡᱩᱫᱤ ᱢᱤᱫᱴᱟᱝ ᱠᱚᱲᱟᱭ ᱵᱚᱞᱚᱱᱟ, ᱟᱹᱛᱩ ᱨᱮ ᱢᱟᱹᱡᱷᱤ ᱜᱚᱰᱮᱛ ᱠᱩᱞᱤ ᱠᱟᱛᱮ ᱱᱟ ᱢᱤᱫᱴᱟᱝ ᱠᱩᱲᱤᱭᱟᱜ ᱵᱚᱦᱚᱜ ᱨᱮ ᱥᱤᱸᱫᱩᱨ ᱫᱟᱱᱮ ᱮᱢ ᱫᱟᱲᱮᱭᱟᱜᱼᱟ᱾ ᱡᱩᱫᱤ ᱵᱤᱱ ᱠᱩᱞᱤᱛᱮ ᱥᱤᱸᱫᱩᱨ ᱫᱟᱱᱮ ᱮᱢᱟ, ᱛᱚ ᱩᱱᱤ ᱫᱚ ᱢᱟᱱᱮ ᱢᱟᱱᱦᱟᱹᱱᱤ ᱠᱚ ᱟᱹᱫᱟᱹᱭᱮᱭᱟ᱾ ᱢᱟᱱᱦᱟᱹᱱᱤ ᱫᱚ ᱴᱟᱠᱟ ᱞᱮᱠᱟ ᱛᱮᱠᱚ ᱟᱹᱫᱟᱹᱭᱮᱭᱟ ᱟᱨ ᱢᱟᱱᱟᱜ ᱦᱚᱸᱠᱚ ᱟᱹᱫᱟᱹᱭ ᱫᱟᱲᱮᱭᱟᱭᱟ᱾ ᱚᱱᱟ ᱫᱚ ᱡᱚᱵᱚᱨᱡᱚᱥ ᱠᱚ ᱟᱹᱫᱟᱹᱭᱮᱭᱟ᱾ ᱚᱱᱠᱟ᱾ ᱟᱨ ᱢᱤᱫᱴᱟᱝ ᱡᱤᱱᱤᱥ, ᱱᱩᱭ ᱱᱟᱦᱟᱜ ᱮᱢ ᱚᱰᱚᱠ ᱠᱟᱛᱷᱟ ᱚᱰᱚᱠ ᱞᱮᱱᱟ, ᱯᱚᱠᱟᱣ ᱞᱮᱱᱟ᱾ ᱛᱚ ᱮᱢ ᱚᱰᱚᱠ ᱫᱚ ᱟᱞᱮ ᱞᱮ ᱢᱮᱛᱟᱫ ᱠᱚᱣᱟ, ᱮᱢ ᱚᱰᱚᱠ ᱫᱚ ᱵᱟᱞᱮ ᱵᱟᱲᱟᱭ ᱟᱠᱟᱫᱼᱟ, ᱟᱨ ᱵᱟᱲᱟᱭ ᱟᱠᱟᱫ ᱡᱮᱦᱮᱛᱩ ᱛᱚ ᱵᱟᱞᱮ ᱧᱮᱞ ᱟᱠᱟᱫᱼᱟ, ᱟᱨ ᱚᱱᱠᱟ ᱵᱟᱞᱮ ᱠᱟᱹᱢᱤ ᱟᱠᱟᱫ ᱵᱟᱯᱫᱷᱚᱱ ᱠᱚ, ᱚᱱᱟ ᱫᱚ ᱵᱟᱞᱮ ᱮᱢ ᱫᱟᱲᱮᱭᱟᱜ ᱠᱟᱛᱷᱟ᱾ ᱮᱢ ᱚᱰᱚᱠ ᱫᱚ ᱚᱠᱟ ᱞᱮᱠᱟᱱᱟᱜ ᱡᱤᱱᱤᱥ ᱪᱮᱛᱟᱱ ᱨᱮ ᱟᱹᱵᱤᱱ ᱚᱱᱟ ᱥᱚᱢᱟᱡᱽ ᱪᱮᱛᱟᱱ ᱨᱮ ᱦᱩᱭ ᱫᱟᱲᱮᱭᱟᱜᱼᱟ, ᱚᱱᱟ ᱠᱟᱛᱷᱟ ᱠᱟᱹᱴᱤᱡ ᱵᱤᱱ ᱥᱚᱫᱚᱨ ᱧᱚᱜᱟ? ᱟᱫᱚ ᱮᱢ ᱚᱰᱚᱠ ᱫᱚ ᱠᱚᱲᱟ ᱡᱩᱫᱤ ᱵᱟᱭ ᱫᱚᱦᱚ ᱠᱟᱱᱟ ᱟᱨ ᱠᱩᱲᱤ ᱢᱮᱱᱟᱭ ᱛᱟᱦᱮᱱ ᱜᱤᱭᱟᱹᱧ, ᱛᱚ ᱚᱱᱟ ᱠᱚᱨᱮ ᱫᱚᱠᱚ ᱮᱢ ᱚᱰᱚᱠ ᱟᱠᱟᱫ ᱠᱚᱣᱟ᱾ ᱟᱨ ᱡᱩᱫᱤ ᱠᱩᱲᱤ ᱠᱚᱲᱟ ᱵᱟᱱᱟ ᱦᱚᱲ ᱠᱤᱱ ᱨᱟᱹᱡᱤ ᱜᱮᱭᱟ, ᱛᱚ ᱩᱱᱠᱤᱱ ᱫᱚ ᱵᱟᱠᱚ ᱮᱢ ᱚᱰᱚᱠ ᱟᱠᱟᱫ ᱠᱚᱣᱟ ᱚᱠᱚᱭ ᱦᱚᱸ᱾ ᱛᱮᱦᱮᱧ ᱡᱟᱦᱟᱸ ᱛᱤᱱᱟᱹᱜ ᱠᱟᱹᱢᱤ ᱦᱚᱨᱟ ᱦᱩᱭᱮᱱᱟ ᱱᱚᱰᱮ, ᱥᱟᱠᱟᱢ ᱪᱟᱨᱮᱡ ᱠᱚ ᱮᱢᱟᱱ ᱠᱚ ᱠᱟᱹᱢᱤ ᱢᱟ ᱯᱩᱨᱟᱹᱣᱮᱱᱟ, ᱛᱚᱵᱮ ᱱᱩᱠᱤᱱ ᱵᱟᱨᱭᱟ ᱴᱚᱞᱟ ᱨᱮᱭᱟᱜ ᱥᱟᱹᱜᱟᱹᱭ ᱱᱚᱝᱠᱟ ᱜᱮ ᱛᱚᱯᱚᱞ ᱠᱤᱱ ᱛᱟᱦᱮᱸ ᱠᱚᱜᱼᱟ, ᱥᱮ ᱟᱨᱦᱚᱸ ᱱᱚᱝᱠᱟ ᱦᱤᱝᱥᱟᱹ ᱦᱤᱝᱥᱟᱹ ᱛᱮᱠᱤᱱ ᱫᱤᱱᱟ, ᱥᱮ ᱟᱨ ᱪᱮᱫ ᱠᱚᱵᱤᱱ ᱩᱭᱦᱟᱹᱨ ᱟᱠᱟᱫᱼᱟ, ᱚᱱᱠᱟ ᱠᱟᱹᱴᱤᱡ ᱵᱤᱱ ᱞᱟᱹᱭ ᱥᱚᱫᱚᱨ ᱧᱚᱜ ᱟᱹᱵᱤᱱ? ᱟᱫᱚ ᱱᱩᱠᱤᱱ ᱫᱚ ᱛᱮᱦᱮᱧ ᱡᱮᱛᱮ ᱵᱮᱲᱮ ᱱᱚᱣᱟ ᱢᱚᱬᱮ ᱜᱚᱴᱟᱝ ᱴᱚᱞᱟ ᱨᱮᱱ ᱢᱟᱯᱟᱧᱡᱤ ᱠᱚ ᱫᱩᱲᱩᱵ ᱠᱟᱛᱮ ᱛᱮᱦᱮᱧ ᱡᱮᱛᱮ ᱵᱮᱲᱮ ᱥᱟᱠᱟᱢ ᱪᱟᱨᱮᱡ ᱠᱚ ᱪᱤᱨᱟᱹ ᱠᱮᱫ ᱛᱟᱹᱠᱤᱱᱟ, ᱟᱨ ᱱᱩᱠᱤᱱᱟᱜ ᱫᱩᱯᱞᱟᱹᱲ ᱫᱚ ᱛᱮᱦᱮᱧ ᱨᱮᱜᱮ ᱛᱚᱯᱟᱜ ᱮᱱᱟ, ᱜᱮ ᱛᱟᱦᱮᱱᱟ᱾ ᱟᱪᱪᱷᱟ ᱜᱚᱢᱠᱮ, ᱱᱚᱣᱟ ᱟᱯᱮ ᱟᱹᱛᱩ ᱥᱟᱹᱜᱟᱹᱭ ᱵᱟᱝ ᱯᱩᱲᱥᱟᱹ ᱥᱟᱹᱜᱟᱹᱭ, ᱟᱯᱮ ᱦᱚᱸᱯᱮ ᱦᱮᱡ ᱟᱠᱟᱱᱟ ᱵᱟᱦᱨᱮ ᱠᱷᱚᱱ ᱜᱮ, ᱠᱤ ᱟᱯᱮ ᱯᱮ ᱜᱟᱞᱢᱟᱨᱟᱣ ᱦᱚᱴᱚᱣᱟᱫ ᱠᱚᱣᱟ ᱪᱮᱫ ᱞᱮᱠᱟ ᱡᱮ ᱱᱩᱠᱤᱱ ᱵᱟᱨᱭᱟ ᱢᱟᱹᱡᱷᱤ ᱵᱟᱵᱟ ᱚᱠᱟ ᱞᱮᱠᱟ ᱥᱩᱞᱩᱠ ᱥᱟᱹᱜᱟᱹᱭ ᱠᱤᱱ ᱛᱟᱦᱮᱱ, ᱚᱱᱟ ᱠᱟᱛᱷᱟ ᱠᱟᱹᱴᱤᱡ ᱵᱤᱱ ᱥᱚᱫᱚᱨ ᱧᱚᱜᱟ? ᱱᱩᱠᱤᱱ ᱵᱟᱨᱭᱟ ᱢᱟᱹᱡᱷᱤ ᱵᱟᱵᱟ ᱫᱚ ᱱᱚᱝᱠᱟ ᱥᱩᱞᱩᱠ ᱥᱟᱹᱜᱟᱹᱭ ᱠᱤᱱ ᱫᱚᱦᱚᱭᱟ᱾ ᱟᱨᱦᱚᱸ ᱡᱩᱫᱤ ᱱᱚᱝᱠᱟ ᱦᱚᱯᱚᱱ ᱮᱨᱟ ᱠᱚ ᱦᱟᱨᱟ ᱠᱚᱜ ᱛᱟᱹᱠᱤᱱᱟ, ᱛᱚᱵᱮ ᱫᱚ ᱱᱩᱠᱤᱱ ᱫᱚ ᱫᱤᱭᱮ ᱱᱤᱭᱟᱹ ᱟᱨᱦᱚᱸ ᱠᱤᱱ ᱪᱟᱹᱞᱩ ᱫᱟᱲᱮᱭᱟᱜ ᱜᱮᱭᱟ᱾ ᱟᱨ ᱱᱚᱣᱟ ᱥᱩᱞᱩᱠ ᱥᱟᱹᱜᱟᱹᱭ ᱫᱚ ᱱᱚᱝᱠᱟ ᱜᱮ ᱛᱟᱦᱮᱱ ᱛᱟᱹᱠᱤᱱᱟ ᱥᱚᱵᱚᱫᱤᱱ ᱜᱮ᱾ ᱠᱷᱩᱱᱴᱟ ᱠᱷᱚᱱ ᱩᱫᱚᱭᱱᱟᱛᱷ ᱦᱮᱢᱵᱨᱚᱢ ᱥᱟᱶᱛᱮ ᱠᱮᱢᱨᱟᱢᱮᱱ ᱯᱨᱚᱥᱟᱱᱛ ᱥᱚᱨᱮᱱ ᱛᱤᱠᱤᱱᱟᱜ ᱨᱤᱯᱳᱨᱴ, ᱥᱮᱸᱜᱮᱞ ᱢᱤᱰᱤᱭᱟ, ᱳᱰᱤᱥᱟ᱾